ᱱᱚᱛᱮ ᱤᱧ ᱱᱤᱛᱚᱜ ᱵᱟᱸᱫᱟ ᱦᱚᱯᱚᱱᱤᱧ ᱜᱤᱰᱤᱭᱮᱫ ᱠᱟᱱ ᱛᱟᱦᱮᱱᱟ᱾ ᱱᱚᱰᱮ ᱯᱟᱛᱲᱟ ᱠᱚ ᱟᱹᱜᱩᱣᱟᱫ ᱞᱮᱭᱟ᱾ ᱟᱨ ᱢᱤᱫᱴᱮᱱ ᱱᱟᱣᱟ ᱵᱞᱚᱜ ᱨᱮ, ᱵᱞᱚᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱤᱦᱤᱧ ᱫᱚ ᱠᱟᱱ ᱛᱟᱵᱚᱱᱟ 8 ᱮᱯᱨᱤᱞ 2025᱾ ᱟᱨ ᱟᱹᱰᱤ ᱫᱤᱱ ᱯᱚᱨᱮ ᱵᱷᱤᱰᱤᱭᱳ ᱵᱮᱱᱟᱣ ᱦᱩᱭᱩᱜ ᱠᱟᱱ ᱛᱟᱵᱚᱱᱟ᱾ ᱟᱨ ᱯᱷᱮᱨᱮᱱᱰᱟᱜ ᱛᱤᱦᱤᱧ ᱫᱚ ᱵᱟᱯᱞᱟ ᱚᱲᱟᱜ ᱪᱟᱞᱟᱣ ᱦᱩᱭᱩᱜᱼᱟ ᱦᱟᱸᱜ᱾ ᱯᱷᱮᱨᱮᱱᱰᱟᱜ ᱜᱟᱛᱮ ᱠᱚᱲᱟ ᱢᱤᱫᱴᱮᱡ ᱵᱟᱯᱞᱟ ᱛᱟᱦᱮᱸ ᱠᱟᱱᱟ, ᱟᱨ ᱵᱟᱹᱨᱭᱟᱹᱛ ᱠᱷᱚᱡ ᱠᱚ ᱨᱩᱣᱟᱹᱲ ᱠᱟᱱᱟ, ᱛᱚ ᱛᱤᱦᱤᱧ ᱪᱟᱞᱟᱜ ᱦᱩᱭᱩᱜᱼᱟ ᱦᱟᱸᱜ, ᱛᱤᱦᱤᱧ ᱯᱟᱨᱴᱤ ᱢᱮᱱᱟᱜᱼᱟ᱾ ᱛᱚ ᱚᱸᱰᱮ ᱜᱮ ᱛᱤᱦᱤᱧ ᱦᱟᱸᱜ ᱵᱞᱚᱜ ᱵᱷᱤᱰᱤᱭᱳᱧ ᱫᱮᱠᱷᱟᱣ ᱟᱵᱚᱱᱟ᱾ ᱟᱨ ᱱᱤᱛᱚᱜ ᱢᱟᱸᱡᱟᱱ ᱫᱟᱠᱟ ᱡᱚᱢ ᱦᱩᱭᱩᱜᱼᱟ, ᱛᱚ ᱠᱚᱱᱴᱤᱱᱤᱭᱩ ᱢᱟᱸᱡᱟᱱ ᱫᱟᱠᱟ ᱵᱚᱱ ᱡᱚᱢ ᱜᱮᱭᱟ, ᱩᱥᱠᱮ ᱵᱟᱫ ᱵᱚᱱ ᱥᱟᱯᱲᱟᱣ ᱠᱟᱛᱮ ᱦᱟᱸᱜ ᱪᱟᱞᱟᱣ ᱦᱩᱭᱩᱜᱼᱟ ᱵᱟᱯᱞᱟ ᱚᱲᱟᱜ᱾ ᱠᱚᱱᱴᱤᱱᱤᱭᱩ ᱵᱟᱱᱟᱣ ᱦᱚᱸᱯᱮ ᱛᱟᱦᱮᱱ ᱛᱟᱵᱚᱱᱟ᱾ ᱟᱨ ᱱᱤᱛᱚᱜ ᱡᱚᱢ ᱦᱩᱭᱩᱜ ᱠᱟᱱ ᱛᱟᱵᱚᱱᱟ ᱫᱟᱠᱟ, ᱟᱨ ᱱᱚᱣᱟ ᱫᱚ ᱠᱟᱱᱟ ᱛᱚᱣᱟ ᱟᱨ ᱫᱟᱠᱟ ᱢᱮᱱᱟᱜᱼᱟ, ᱩᱛᱩ ᱫᱚ ᱪᱟᱵᱟ ᱟᱠᱟᱱ ᱛᱟᱵᱚᱱᱟ᱾ ᱱᱤᱛᱚᱜ ᱢᱟᱸᱡᱟᱱ ᱡᱚᱢ ᱦᱩᱭᱩᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱚᱱᱠᱟ᱾ ᱛᱚ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱱᱩᱠᱤᱱ ᱵᱤᱱ ᱧᱮᱞ ᱫᱟᱲᱮᱭᱟᱜ ᱠᱟᱱᱟ, ᱫᱮᱡ ᱠᱟᱱᱟ ᱠᱤᱱ, ᱟᱨ ᱱᱤᱛᱚᱜ ᱞᱮ ᱪᱟᱞᱟᱜ ᱠᱟᱱᱟ ᱵᱟᱯᱞᱟ ᱚᱲᱟᱜ᱾ ᱧᱮᱞ ᱫᱟᱲᱮᱭᱟᱜ ᱠᱟᱱ ᱜᱮᱭᱟ ᱯᱮ, ᱧᱤᱫᱟᱹ ᱧᱤᱫᱟᱹ ᱞᱮ ᱪᱟᱞᱟᱜ ᱠᱟᱱᱟ ᱢᱟᱨᱥᱟᱞ ᱨᱮ᱾ ᱫᱚ ᱱᱚᱜᱼᱚᱭ ᱱᱤᱛ ᱫᱤᱱ ᱫᱩᱲᱩᱵ ᱠᱮᱫ ᱠᱚᱣᱟ, ᱚᱱᱟᱛᱮ ᱧᱤᱫᱟᱹ ᱜᱮᱞᱮ ᱪᱟᱞᱟᱜ ᱠᱟᱱᱟ᱾ ᱧᱤᱫᱟᱹ ᱧᱮᱞ ᱫᱟᱲᱮᱭᱟᱜ ᱠᱟᱱ ᱜᱮᱭᱟ ᱯᱮ, ᱪᱟᱞᱟᱜ ᱠᱟᱱᱟᱞᱮ᱾ ᱱᱚᱜᱼᱚᱭ ᱪᱚᱠᱞᱮᱴ ᱠᱚᱞᱮ ᱤᱫᱤ ᱛᱚᱨᱟᱭᱮᱫᱟ, ᱟᱨ ᱛᱟᱭᱱᱚᱢ ᱥᱮᱫ ᱨᱮ ᱢᱮᱱᱟᱜ ᱠᱚᱣᱟ ᱜᱟᱹᱰᱤ ᱵᱟᱞᱟ, ᱟᱨ ᱪᱚᱠᱞᱮᱴ ᱠᱤᱨᱤᱧ ᱛᱟᱭᱱᱚᱢ ᱥᱮᱫ ᱧᱮᱞ ᱠᱟᱜᱼᱟ ᱜᱟᱹᱰᱤ᱾ ᱵᱟᱹᱭᱦᱟᱹᱲ ᱨᱮ ᱛᱟᱜ ᱞᱟᱹᱜᱤᱫ ᱥᱮ ᱥᱮᱴᱮᱨᱚᱜ ᱵᱟᱯᱞᱟ ᱚᱲᱟᱜ ᱨᱮ ᱧᱟᱯᱟᱢᱚᱜ ᱠᱟᱱᱟ ᱛᱚᱵᱮ᱾ ᱞᱟᱦᱟᱭᱮᱱᱟ᱾ ᱱᱤᱛ ᱫᱚ ᱥᱮᱴᱮᱨ ᱮᱱᱟ ᱜᱤᱴᱤ ᱨᱳᱰ᱾ ᱱᱤᱛᱚᱜ ᱨᱟᱥᱛᱟ ᱵᱚᱱ ᱧᱮᱞ ᱫᱟᱲᱮᱭᱟᱜ ᱠᱟᱱ ᱜᱮᱭᱟ, ᱪᱟᱞᱟᱜ ᱠᱟᱱᱟᱞᱮ᱾ ᱧᱤᱫᱟᱹ ᱨᱮ ᱧᱤᱫᱟᱹ᱾ ᱟᱨ ᱢᱤᱫᱴᱮᱡ ᱜᱟᱹᱰᱤ ᱫᱚ ᱞᱟᱦᱟᱣ ᱟᱠᱟᱱ ᱛᱟᱞᱮᱭᱟ, ᱟᱞᱮ ᱫᱚ ᱛᱟᱭᱱᱚᱢ ᱨᱮ ᱢᱮᱱᱟᱜ ᱞᱮᱭᱟ᱾ ᱧᱮᱞ ᱫᱟᱲᱮᱭᱟᱜ ᱠᱟᱱ ᱜᱮᱭᱟ ᱯᱮ᱾ ᱪᱚᱞᱚ ᱛᱚᱵᱮ ᱵᱚᱱ ᱥᱮᱴᱮᱨ ᱞᱮᱱ᱾ ᱱᱚᱛᱮ ᱤᱧ ᱱᱤᱛᱚᱜ ᱵᱟᱸᱫᱟ ᱦᱚᱯᱚᱱᱤᱧ ᱜᱤᱰᱤᱭᱮᱫ ᱛᱟᱵᱚᱱᱟ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱯᱚᱭᱥᱟ ᱠᱚᱧ ᱮᱢᱟ ᱠᱚ ᱠᱟᱱᱟ ᱞᱩᱝᱛᱤ ᱵᱩᱲᱦᱤ᱾ ᱟᱨ ᱱᱚᱰᱮ ᱞᱩᱝᱛᱤ ᱵᱩᱲᱦᱤ ᱞᱟᱹᱜᱤᱫ ᱱᱚᱰᱮ ᱪᱚᱠᱞᱮᱴ ᱤᱧ ᱠᱷᱚᱭ ᱠᱮᱫᱮᱭᱟ ᱜᱟᱛᱮ ᱠᱚᱲᱟ, ᱥᱚᱸᱜᱮ ᱟᱞᱮ ᱞᱮ ᱦᱮᱡ ᱠᱟᱱ ᱛᱟᱦᱮᱱᱟ᱾ ᱟᱨ ᱪᱚᱠᱞᱮᱴ ᱤᱧ ᱠᱷᱚᱭ ᱠᱮᱫᱮᱭᱟ, ᱟᱨ ᱩᱱᱤ ᱚᱱᱟᱜᱤᱧ ᱞᱟᱲᱟᱭᱮᱫᱟ, ᱪᱚᱠᱞᱮᱴ ᱤᱧ ᱞᱟᱲᱟᱭᱮᱫ ᱛᱟᱵᱚᱱᱟ᱾ ᱟᱨ ᱱᱤᱛ ᱤᱧ ᱮᱢᱟ ᱠᱚᱣᱟ ᱞᱚᱞᱤᱯᱚᱯ, ᱟᱹᱜᱩ ᱟᱠᱟᱫ ᱛᱟᱦᱮᱱᱤᱧ ᱞᱩᱝᱛᱤ ᱵᱩᱲᱦᱤ ᱞᱟᱹᱜᱤᱫ᱾ ᱟᱨ ᱤᱧ ᱮᱢᱟ ᱠᱚ ᱠᱟᱱᱟ ᱱᱤᱛᱚᱜ, ᱧᱮᱞ ᱫᱟᱲᱮᱭᱟᱜ ᱠᱟᱱ ᱜᱮᱭᱟ ᱯᱮ᱾ ᱟᱨ ᱩᱱᱠᱩᱧ ᱮᱢᱟ ᱠᱚ ᱠᱟᱱᱟ, ᱦᱟᱱᱛᱮ ᱠᱷᱚᱱ ᱩᱱᱠᱩ ᱞᱩᱝᱛᱤ ᱵᱩᱲᱦᱤ ᱠᱚ ᱮᱢᱟ ᱠᱚ ᱠᱟᱱᱟ᱾ ᱛᱟᱭᱱᱚᱢ ᱠᱚᱨᱮ ᱠᱚ ᱫᱩᱲᱩᱵ ᱠᱟᱱ ᱛᱟᱦᱮᱱᱟ᱾ ᱟᱨ ᱤᱱᱟᱹᱜ ᱠᱷᱟᱥ ᱠᱷᱟᱥ ᱞᱩᱝᱛᱤ ᱵᱩᱲᱦᱤ ᱫᱚ ᱵᱟᱠᱚ ᱦᱮᱡ ᱠᱟᱱ ᱛᱟᱦᱮᱱᱟ, ᱠᱟᱹᱴᱤᱡ ᱠᱟᱹᱴᱤᱡ ᱜᱮᱠᱚ ᱦᱮᱡ ᱠᱟᱱ ᱛᱟᱦᱮᱱᱟ᱾ ᱟᱨ ᱪᱚᱠᱞᱮᱴ ᱠᱚᱧ ᱮᱢ ᱵᱟᱲᱟ ᱟᱠᱚ ᱠᱟᱱᱟ, ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱜᱼᱚᱭ ᱚᱱᱟ ᱠᱚᱨᱮ ᱤᱧ ᱮᱢᱟ ᱠᱚ ᱠᱟᱱᱟ ᱪᱚᱠᱞᱮᱴ᱾ ᱟᱨ ᱥᱟᱨᱮᱡ ᱮᱱᱟ ᱛᱷᱚᱲᱟ ᱜᱟᱱ ᱫᱚ, ᱵᱟᱨᱭᱟ ᱯᱮᱭᱟ ᱜᱟᱱ ᱥᱟᱨᱮᱡ ᱮᱱᱟ, 5ᱴᱤ ᱜᱟᱱ᱾ ᱱᱚᱣᱟᱧ ᱮᱢᱟ ᱫᱮᱭᱟ ᱟᱨᱚ᱾ ᱟᱨ ᱢᱤᱫᱴᱮᱡ ᱠᱚᱲᱟ ᱟᱹᱰᱤ ᱜᱤᱰᱤ ᱞᱟᱹᱜᱤᱫ ᱤᱧ ᱥᱟᱵ ᱮᱫ ᱛᱟᱦᱮᱱᱟ᱾ ᱟᱨ ᱱᱩᱭ ᱢᱤᱫᱴᱮᱡ ᱠᱚᱲᱟᱭ ᱥᱟᱵ ᱮᱫ ᱛᱟᱦᱮᱱᱟ, ᱧᱮᱞ ᱫᱟᱲᱮᱭᱟᱜ ᱠᱟᱱ ᱜᱮᱭᱟ ᱯᱮ, ᱱᱩᱭ ᱚᱱᱛᱮᱱᱤᱡ ᱠᱟᱱ ᱜᱮᱭᱟ᱾ ᱟᱨ ᱱᱤᱛᱚᱜ ᱤᱧ ᱡᱚᱦᱟᱨ ᱤᱧ ᱟᱛᱟᱝ ᱵᱟᱲᱟᱭᱮᱫ ᱛᱮᱠᱚ ᱛᱟᱦᱮᱱ ᱛᱟᱦᱮᱱᱟ, ᱧᱮᱞ ᱫᱟᱲᱮᱭᱟᱜ ᱠᱟᱱ ᱜᱮᱭᱟ ᱯᱮ ᱚᱱᱠᱟ᱾ ᱟᱨ ᱚᱸᱰᱮ ᱥᱟᱹᱲᱤ ᱠᱚ ᱮᱢᱟᱫᱤᱧᱟ, ᱵᱮᱥ ᱛᱮ ᱵᱟᱝ ᱧᱮᱞᱚᱜ ᱠᱟᱱᱟ ᱚᱱᱠᱟ᱾ ᱵᱷᱤᱲ ᱧᱚᱜ ᱜᱮᱭᱟ ᱵᱟᱝ? ᱟᱹᱣᱨᱤ ᱯᱮᱨᱮᱡ ᱜᱮ ᱯᱩᱨᱟᱹ᱾ ᱚᱱᱟ ᱢᱚᱡᱽ ᱧᱮᱞᱚᱜ ᱠᱟᱱᱟ᱾ ᱚᱱᱠᱟ ᱡᱚᱢ ᱵᱟᱲᱟ ᱦᱩᱭᱩᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱪᱟᱹᱞᱩ ᱦᱩᱭᱩᱜ ᱠᱟᱱᱟ ᱚᱱᱠᱟ᱾ ᱟᱨ ᱵᱷᱤᱲ ᱜᱮ ᱱᱚᱣᱟ ᱠᱚᱨᱮ ᱛᱤᱸᱜᱩ ᱠᱟᱱᱟ ᱞᱮ, ᱧᱮᱞ ᱫᱟᱲᱮᱭᱟᱜ ᱠᱟᱱ ᱜᱮᱭᱟ ᱯᱮ᱾ ᱚᱱᱠᱟ ᱰᱤᱡᱟᱭᱤᱱ᱾ ᱛᱤᱸᱜᱩ ᱵᱟᱲᱟ ᱠᱟᱱᱟ ᱱᱚᱣᱟ ᱠᱚᱨᱮ᱾ ᱠᱚᱲᱟ ᱠᱚ ᱵᱟᱝ ᱯᱮᱭᱟ ᱠᱚᱲᱟ ᱠᱚ ᱢᱮᱱᱟᱜ ᱠᱚᱣᱟ ᱱᱚᱣᱟ ᱠᱚᱨᱮ᱾ ᱱᱚᱛᱮ ᱫᱚ ᱫᱟᱜ ᱴᱮᱝᱠᱤ, ᱚᱸᱰᱮ ᱟᱹᱨᱩᱵᱚᱜᱼᱟ᱾ ᱰᱨᱟᱢ ᱟᱹᱨᱩᱵ ᱦᱩᱭᱩᱜᱼᱟ ᱱᱚᱰᱮ᱾ ᱚᱸᱰᱮ ᱫᱩᱲᱩᱵ ᱠᱟᱱᱟᱞᱮ᱾ ᱟᱹᱣᱨᱤ ᱠᱚ ᱞᱟᱹᱭ ᱚᱱᱟ ᱠᱚ ᱡᱚᱢ ᱵᱟᱲᱟᱭ ᱫᱟ ᱫᱟᱠᱟ ᱠᱚ᱾ ᱚᱸᱰᱮ ᱠᱚ ᱡᱚᱢ ᱵᱟᱲᱟᱭ ᱫᱟ, ᱧᱮᱞ ᱫᱟᱲᱮᱭᱟᱜ ᱠᱟᱱ ᱜᱮᱭᱟ ᱯᱮ᱾ ᱦᱟᱱᱟ ᱨᱮ ᱵᱟᱨᱭᱟ ᱢᱮᱱᱟᱜ ᱠᱤᱱ ᱛᱟᱞᱮᱭᱟ, ᱱᱚᱰᱮ ᱢᱤᱫᱴᱮᱡ ᱟᱨ ᱱᱚᱰᱮ ᱢᱤᱫᱴᱮᱡ ᱛᱤᱸᱜᱩ ᱠᱟᱱᱟᱭ, ᱱᱚᱰᱮ ᱢᱤᱫᱴᱮᱡ, ᱱᱚᱰᱮ ᱫᱩᱲᱩᱵ ᱠᱟᱱᱟ ᱱᱩᱭ ᱦᱚᱸ᱾ ᱪᱚᱞᱚ, ᱛᱤᱱᱟᱹᱜ ᱯᱟᱛᱲᱟ ᱠᱚ ᱟᱹᱜᱩᱭᱮᱫᱟ᱾ ᱦᱮᱡ ᱮᱱ ᱛᱟᱞᱮ ᱱᱩᱭ, ᱧᱮᱞ ᱫᱟᱲᱮᱭᱟᱭ ᱠᱟᱱ ᱜᱮᱭᱟ ᱯᱮ᱾ ᱱᱩᱭ ᱢᱳᱵᱟᱭᱤᱞ ᱮ ᱥᱟᱵ ᱵᱟᱲᱟᱭ ᱠᱟᱱ, ᱱᱩᱭ ᱛᱟᱭᱱᱚᱢ ᱛᱟᱭᱱᱚᱢ ᱦᱮᱡ ᱮᱱᱟ᱾ ᱟᱨ ᱱᱚᱜᱼᱚ ᱱᱚᱣᱟ ᱠᱚᱨᱮ ᱠᱚ ᱟᱴᱮᱫ ᱵᱟᱲᱟ ᱞᱮᱭᱟ, ᱧᱮᱞ ᱫᱟᱲᱮᱭᱟᱜ ᱠᱟᱱ ᱜᱮᱭᱟ ᱯᱮ᱾ ᱚᱱᱟ ᱯᱟᱛᱲᱟ ᱚᱱᱛᱮ ᱠᱚ ᱪᱟᱹᱞᱩ ᱠᱮᱫᱟ, ᱦᱟᱱᱛᱮ ᱠᱚ ᱟᱴᱮᱫ ᱮᱫᱟ᱾ ᱦᱟᱱᱟ ᱟᱨ ᱜᱚᱴᱟ ᱠᱚ ᱟᱴᱮᱫ ᱮᱫᱟ ᱯᱟᱛᱲᱟ᱾ ᱱᱤᱛᱚᱜ ᱟᱨ ᱱᱚᱰᱮ ᱯᱟᱛᱲᱟ ᱠᱚ ᱟᱹᱜᱩᱣᱟᱫ ᱞᱮᱭᱟ, ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ ᱯᱟᱛᱲᱟ᱾ ᱯᱟᱛᱲᱟ ᱠᱚ ᱟᱹᱜᱩᱣᱟᱫ ᱞᱮᱭᱟ, ᱯᱩᱱ ᱦᱚᱲ ᱞᱮ ᱫᱩᱲᱩᱵ ᱠᱟᱱ ᱛᱟᱦᱮᱱ ᱱᱚᱰᱮ, ᱟᱨ ᱯᱩᱱᱭᱟ ᱯᱟᱛᱲᱟ ᱟᱨ ᱱᱚᱰᱮ ᱜᱤᱞᱟᱹᱥ ᱠᱚ ᱟᱹᱜᱩᱣᱟᱫ ᱞᱮᱭᱟ, ᱯᱩᱱᱭᱟ ᱜᱤᱞᱟᱹᱥ᱾ ᱧᱮᱞ ᱫᱟᱲᱮᱭᱟᱜ ᱠᱟᱱ ᱜᱮᱭᱟ ᱜᱤᱞᱟᱹᱥ ᱟᱨ ᱫᱟᱠᱟ ᱠᱚ ᱟᱹᱜᱩᱣᱟᱫ ᱞᱮᱭᱟ, ᱱᱚᱜᱼᱚᱭ ᱫᱟᱠᱟ᱾ ᱮᱱᱟᱝ ᱨᱮᱭᱟᱜ ᱵᱟᱝ, ᱵᱟᱸᱫᱟ ᱯᱚᱱ ᱵᱟᱠᱚ ᱫᱩᱲᱩᱵ ᱠᱟᱱ ᱛᱚᱠᱷᱚᱱ ᱨᱮᱭᱟᱜ ᱠᱟᱱᱟ᱾ ᱵᱟᱝ ᱧᱮᱞᱚᱜ ᱠᱟᱱ ᱛᱟᱦᱮᱸᱫ᱾ ᱟᱫᱚ ᱚᱲᱟᱜ ᱨᱮᱧ ᱜᱤᱛᱤᱡ ᱠᱟᱱ ᱛᱟᱦᱮᱸᱫ᱾ ᱚᱪᱚᱜ ᱛᱟᱭ ᱜᱤᱞᱟᱹᱥ ᱫᱚ ᱚᱪᱚᱜ ᱛᱟᱢ᱾ ᱦᱮᱸ, ᱵᱷᱟᱹᱜᱤ ᱜᱮ᱾ ᱟᱨᱟᱜ ᱦᱟᱛᱟᱣ ᱦᱩᱭᱩᱜᱼᱟ᱾ ᱦᱮᱸ, ᱟᱹᱲᱛᱤᱢ ᱟᱹᱜᱩᱭᱟ ᱦᱟᱸᱜ᱾ ᱟᱞᱮ ᱫᱟᱠᱟ ᱫᱚᱞᱮ ᱪᱟᱵᱟ ᱠᱮᱫᱟ᱾ ᱫᱟᱠᱟ ᱞᱮ ᱡᱚᱢ ᱫᱟ᱾ ᱫᱟᱜ ᱫᱩᱞ ᱯᱮᱨᱮᱡ ᱢᱮ ᱯᱩᱱᱭᱟ ᱜᱤᱞᱟᱹᱥ ᱨᱮ᱾ ᱭᱟ, ᱚᱱᱟ ᱜᱮ, ᱚᱱᱟ ᱜᱮ᱾ ᱵᱟᱨᱭᱟ ᱯᱩᱱᱭᱟ ᱫᱟᱞ ᱩᱛᱩ, ᱫᱟᱞ ᱩᱛᱩ ᱞᱟᱜᱟᱜ ᱠᱟᱱᱟ᱾ ᱴᱷᱟᱱᱰᱟ ᱫᱚᱢᱮ ᱜᱮ᱾ ᱟᱨ ᱱᱚᱰᱮ ᱠᱚ ᱮᱱᱮᱡ ᱠᱟᱱ ᱛᱟᱦᱮᱱᱟ ᱰᱤᱡᱮ ᱨᱮ ᱰᱟᱱᱥ᱾ ᱟᱨ ᱟᱵᱚ ᱱᱮᱛᱟᱨ ᱵᱚᱸᱜᱟ ᱟᱲᱟᱝ ᱦᱤᱲᱤᱧ ᱠᱟᱛᱮ ᱱᱚᱜᱼᱚ ᱱᱚᱣᱟ ᱰᱤᱡᱮ ᱜᱮᱵᱚᱱ ᱮᱱᱮᱡ ᱠᱟᱱᱟ ᱟᱹᱰᱤ ᱡᱳᱨᱥᱳᱨ᱾ ᱱᱚᱜᱼᱚ ᱱᱚᱝᱠᱟ ᱟᱹᱰᱤ ᱠᱚ ᱮᱱᱮᱡ ᱠᱟᱱ ᱛᱟᱦᱮᱸ, ᱧᱮᱞ ᱞᱮᱫ ᱠᱚᱣᱟ ᱵᱚᱱ᱾ ᱮᱱᱮᱡ ᱥᱮᱨᱮᱧ ᱫᱚᱵᱚᱱ ᱦᱤᱲᱤᱧ ᱪᱟᱵᱟᱭᱮᱫᱟ᱾ ᱟᱨ ᱚᱱᱠᱟ ᱠᱚ ᱯᱮᱱᱰᱮᱞ ᱛᱟᱦᱮᱸ ᱠᱟᱱᱟ, ᱚᱱᱠᱟ ᱥᱮᱴᱟᱯ ᱛᱟᱦᱮᱸ ᱠᱟᱱᱟ, ᱰᱤᱡᱟᱭᱤᱱ ᱠᱚ, ᱞᱟᱭᱤᱴ ᱠᱚ, ᱚᱱᱟ ᱠᱚᱨᱮ ᱟᱞᱮ ᱜᱟᱛᱮ ᱠᱚᱲᱟ ᱛᱟᱦᱮᱸ ᱠᱟᱱᱟ, ᱚᱱᱟ ᱠᱚᱨᱮ ᱠᱚᱭᱚᱜ ᱵᱟᱲᱟᱭᱮᱫ ᱛᱟᱦᱮᱱᱟ, ᱧᱮᱞ ᱵᱟᱲᱟᱭᱮᱫ ᱠᱚ ᱛᱟᱦᱮᱱᱟᱞᱮ᱾ ᱱᱚᱜᱼᱚ ᱱᱚᱝᱠᱟ᱾ ᱟᱨ ᱱᱚᱜᱼᱚ ᱱᱚᱝᱠᱟ ᱫᱟᱨᱮ ᱠᱚ ᱛᱟᱦᱮᱸ ᱠᱟᱱᱟ, ᱚᱱᱟ ᱠᱚᱨᱮ ᱠᱚᱲᱟ ᱠᱚ ᱛᱤᱸᱜᱩ ᱵᱟᱲᱟ ᱠᱟᱱᱟ ᱜᱟᱹᱰᱤ ᱠᱚᱛᱮ, ᱚᱱᱟ ᱠᱚᱨᱮ ᱛᱤᱸᱜᱩ ᱵᱟᱲᱟ ᱟᱠᱟᱱ ᱛᱟᱦᱮᱱ ᱠᱚ᱾ ᱚᱱᱠᱟ ᱮᱱᱮᱡ ᱠᱟᱱᱟ ᱠᱚ, ᱚᱱᱠᱟ ᱧᱮᱞ ᱫᱟᱲᱮ ᱠᱚᱣᱟ ᱯᱮ ᱱᱚᱜᱼᱚ ᱱᱚᱣᱟ ᱠᱚᱨᱮ ᱜᱮ᱾ ᱚᱱᱠᱟ᱾ ᱚᱱᱠᱟ ᱠᱚ ᱮᱱᱮᱡ ᱠᱟᱱ ᱛᱟᱦᱮᱱᱟ, ᱥᱟᱹᱲᱤ ᱠᱚ ᱵᱟᱸᱫᱮ ᱟᱠᱟᱫ ᱛᱟᱦᱮᱱᱟ ᱥᱟᱱᱟᱢ ᱠᱩᱲᱤ ᱠᱚ, ᱟᱨ ᱠᱚᱲᱟ ᱠᱚ ᱛᱟᱦᱮᱸ ᱠᱟᱱᱟ ᱛᱷᱚᱲᱟ ᱛᱷᱚᱲᱤ᱾ ᱟᱨ ᱦᱚᱸ ᱚᱱᱠᱟ ᱠᱚ ᱮᱱᱮᱡ ᱠᱟᱱᱟ ᱚᱸᱰᱮ ᱜᱮ ᱱᱚᱸᱰᱮ ᱜᱮ ᱧᱮᱞ ᱵᱟᱲᱟ ᱦᱩᱭᱩᱜ ᱠᱟᱱᱟ᱾ ᱟᱨ ᱟᱞᱮ ᱫᱚ ᱱᱩᱠᱩ ᱠᱷᱚᱡ ᱠᱚ ᱦᱮᱡ ᱮᱱᱟ, ᱱᱩᱠᱩ ᱦᱚᱸ ᱚᱠᱚᱭ ᱠᱚ ᱱᱩᱠᱩ ᱫᱚᱱ ᱠᱚ ᱫᱷᱩᱨᱟᱹᱣ ᱮᱱᱟ ᱯᱩᱨᱟᱹ ᱮᱠᱫᱚᱢ᱾ ᱟᱨ ᱤᱧ ᱱᱚᱛᱮ ᱱᱟᱥᱮᱱᱟᱜ ᱵᱞᱚᱜ ᱵᱷᱤᱰᱤᱭᱳ ᱯᱷᱮᱠ ᱥᱮᱫ ᱠᱷᱚᱱ ᱤᱧ ᱵᱮᱱᱟᱣ ᱞᱟᱜᱟᱭᱮᱫ ᱛᱟᱦᱮᱱᱟ ᱠᱟᱹᱴᱤᱡ ᱢᱟᱪᱷᱟ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱤᱛᱚᱜ ᱟᱞᱮ ᱢᱩᱪᱟᱹᱫ ᱥᱚᱢᱚᱭ ᱱᱚᱰᱮ ᱞᱮ ᱧᱮᱞᱮᱫ ᱠᱚ ᱛᱟᱦᱮᱱᱟ ᱱᱟᱥᱮᱱᱟᱜ, ᱟᱨ ᱟᱞᱮ ᱱᱤᱛᱚᱜ ᱞᱮ ᱢᱚᱦᱰᱟ ᱞᱟᱹᱜᱤᱫ ᱞᱮ ᱦᱚᱵᱚᱨ ᱡᱚᱵᱚᱨ ᱠᱟᱱᱟ᱾ ᱱᱚᱛᱮ ᱜᱟᱹᱰᱤ ᱠᱚᱞᱮ ᱟᱹᱪᱩᱨ ᱵᱟᱲᱟᱭᱮᱫᱟ᱾ ᱱᱤᱛᱚᱜ ᱱᱚᱰᱮ ᱞᱮ ᱫᱮᱡᱚᱜ ᱠᱟᱱᱟ ᱜᱟᱹᱰᱤ ᱨᱮ, ᱱᱤᱛᱚᱜ ᱧᱮᱞ ᱫᱟᱲᱮᱭᱟᱜ ᱠᱟᱱ ᱜᱮᱭᱟ ᱯᱮ᱾ ᱦᱚᱸᱜᱼᱚ ᱱᱚᱝᱠᱟ ᱨᱤᱢᱤᱞ ᱵᱟᱲᱟ ᱟᱠᱟᱫ ᱛᱟᱵᱚᱱᱟᱭ ᱛᱮᱦᱮᱧ ᱫᱚ᱾ ᱟᱨ ᱦᱚᱞᱟ ᱫᱚ ᱵᱟᱯᱞᱟ ᱚᱲᱟᱜ ᱠᱷᱚᱡ 10 ᱵᱟᱡᱮ ᱞᱮᱠᱟ ᱥᱮᱴᱮᱨ ᱦᱩᱭᱱᱟ, ᱟᱨ ᱵᱷᱤᱰᱤᱭᱳ ᱵᱟᱝ ᱵᱮᱱᱟᱣ ᱦᱩᱭ ᱞᱮᱱᱟ ᱧᱤᱫᱟᱹ ᱥᱮᱱᱟᱜ ᱵᱷᱤᱰᱤᱭᱳ ᱫᱚ᱾ ᱟᱨ ᱦᱚᱞᱟ ᱦᱚᱸ ᱦᱟᱱᱮ ᱟᱞᱮ ᱥᱮᱫ ᱨᱮ ᱯᱨᱳᱜᱨᱟᱢ ᱛᱟᱦᱮᱸ ᱠᱟᱱᱟ, ᱛᱷᱚᱲᱟ ᱥᱟᱺᱜᱤᱧ ᱧᱚᱜ ᱨᱮ, ᱥᱤᱝᱨᱟᱹᱭ ᱥᱚᱨᱮᱱ ᱟᱨ ᱰᱤᱜᱤᱨ ᱵᱤᱴᱤ ᱦᱮᱡ ᱞᱮᱱᱟ ᱠᱤᱱ᱾ ᱚᱨᱠᱮᱥᱴᱟᱨ ᱯᱨᱳᱜᱨᱟᱢ ᱛᱟᱦᱮᱸ ᱠᱟᱱᱟ, ᱡᱟᱦᱟᱸ ᱫᱚ ᱵᱤᱥᱟᱞ ᱯᱟᱦᱟᱲᱤ ᱟᱹᱛᱩ ᱨᱮᱱᱟᱜ ᱧᱩᱛᱩᱢ ᱛᱟᱦᱮᱸ ᱠᱟᱱᱟ᱾ ᱟᱨ ᱵᱞᱚᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱨ ᱱᱚᱜᱼᱚ ᱱᱚᱝᱠᱟ ᱨᱤᱢᱤᱞ ᱵᱟᱲᱟᱭᱮᱫ ᱠᱟᱱ ᱛᱟᱵᱚᱱᱟ, ᱫᱟᱜ ᱦᱤᱡᱩᱜᱼᱟ ᱥᱮ ᱪᱮᱫ᱾ ᱟᱨ ᱟᱞᱮ ᱥᱮᱫ ᱦᱚᱸ ᱟᱹᱰᱤ ᱢᱟᱨᱟᱝ ᱢᱮᱞᱟ ᱥᱮᱴᱮᱨᱚᱜ ᱠᱟᱱᱟ, ᱡᱟᱦᱟᱸ ᱫᱚ 14 ᱛᱟᱹᱨᱤᱠᱷ ᱡᱟᱛᱨᱟ ᱦᱚᱸ ᱢᱮᱱᱟᱜᱼᱟ᱾ ᱟᱨ ᱥᱟᱶᱛᱮ ᱢᱮᱞᱟ ᱦᱩᱭᱩᱜ ᱛᱟᱦᱮᱱᱟ, ᱵᱩᱨᱩ ᱯᱟᱛᱟ ᱢᱮᱞᱟ ᱦᱩᱭᱩᱜ ᱛᱟᱦᱮᱱᱟ ᱯᱟᱦᱟᱲᱯᱩᱨ ᱨᱮ᱾ ᱟᱨ ᱪᱟᱞᱟᱣ ᱦᱩᱭᱩᱜᱼᱟ, ᱚᱸᱰᱮᱱᱟᱜ ᱵᱞᱚᱜ ᱵᱷᱤᱰᱤᱭᱳ ᱫᱮᱠᱷᱟᱣ ᱦᱩᱭᱩᱜᱼᱟ᱾ ᱟᱨ ᱛᱚᱵᱮ ᱵᱞᱚᱜ ᱵᱷᱤᱰᱤᱭᱳ ᱛᱮᱦᱮᱧᱟᱜ ᱪᱮᱫ ᱞᱮᱠᱟ ᱵᱩᱡᱷᱟᱹᱣ ᱠᱮᱫ ᱛᱟᱵᱚᱱᱟ, ᱟᱨ ᱟᱵᱚᱣᱟᱜ ᱱᱚᱣᱟ ᱤᱭᱩᱴᱩᱵᱽ ᱪᱮᱱᱮᱞ ᱨᱮ ᱡᱚᱲᱟᱣ ᱛᱟᱦᱮᱱ ᱛᱟᱵᱚᱱ ᱯᱮ, ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱡᱚᱦᱟᱨ ᱜᱮ᱾